ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱟᱛᱟᱝ ᱠᱟᱹᱛᱤᱧ ᱯᱮ᱾ ᱵᱚᱭᱦᱟ, ᱟᱵᱚᱣᱟᱜ ᱡᱤᱭᱚᱱ ᱫᱚ ᱡᱟᱱᱟᱢ ᱛᱚᱨᱟ ᱠᱷᱚᱱ ᱜᱮ ᱞᱟᱦᱟ ᱥᱮᱫ ᱜᱮ ᱰᱩᱨᱭᱟᱹᱣ ᱤᱫᱤ ᱟᱠᱟ ᱜᱮ ᱢᱮᱱᱟᱜ ᱟᱠᱟᱫ ᱛᱟᱵᱚᱱᱟ᱾ ᱚᱱᱟ ᱢᱩᱫᱽ ᱨᱮᱜᱮ ᱟᱵᱚ ᱫᱚ ᱫᱩᱠ ᱟᱨ ᱥᱩᱠ ᱦᱟᱹᱢᱵᱩᱫ ᱠᱟᱛᱮ ᱜᱮᱵᱚᱱ ᱞᱟᱦᱟ ᱪᱟᱞᱟᱜ ᱠᱟᱱᱟ᱾ ᱟᱭᱢᱟ ᱞᱮᱠᱟᱱ ᱠᱟᱹᱢᱤ ᱠᱚᱦᱚᱸ ᱵᱚᱱ ᱥᱟᱹᱛ ᱥᱟᱯᱲᱟᱣ ᱤᱫᱤᱭᱮᱫ ᱠᱟᱱᱟ᱾ ᱚᱠᱛᱚ ᱦᱚᱸ ᱟᱡᱟᱜ ᱜᱟᱹᱰᱤ ᱨᱮᱱᱟᱜ ᱪᱟᱠᱟ ᱫᱚᱭ ᱜᱩᱲᱨᱟᱹᱣ ᱤᱫᱤᱭᱮᱫ ᱛᱟᱭᱟ᱾ ᱢᱮᱱᱠᱷᱟᱱ ᱚᱠᱛᱚ ᱫᱚ ᱟᱡ ᱫᱚᱵᱚᱱ ᱦᱤᱲᱤᱧ ᱠᱟᱭ ᱨᱮᱦᱚᱸ, ᱟᱡ ᱫᱚ ᱵᱟᱭ ᱦᱤᱲᱤᱧ ᱠᱟᱵᱚᱱᱟ᱾ ᱩᱱᱤ ᱚᱠᱛᱚ ᱧᱩᱛᱩᱢᱟᱱ ᱯᱮᱲᱟ ᱫᱚ ᱵᱚᱪᱷᱚᱨ ᱵᱷᱩᱨ ᱨᱮ ᱢᱤᱫ ᱫᱷᱟᱣ ᱫᱚᱭ ᱦᱤᱨᱤ ᱤᱫᱤ ᱵᱚᱱ ᱜᱮᱭᱟ᱾ ᱩᱱᱤ ᱫᱚ ᱩᱱ ᱚᱠᱛᱚ ᱫᱚ ᱮᱠᱞᱟ ᱫᱚ ᱵᱟᱭ ᱦᱤᱡᱩᱜᱼᱟ᱾ ᱟᱡ ᱥᱟᱶᱛᱮ ᱥᱚᱦᱨᱟᱭ ᱧᱩᱛᱩᱢᱟᱱ ᱯᱮᱲᱟ ᱦᱚᱸᱭ ᱟᱹᱜᱩ ᱫᱟᱨᱟᱭᱮᱭᱟ ᱟᱨ ᱟᱵᱚ ᱠᱚᱭ ᱦᱤᱨᱤ ᱤᱫᱤ ᱵᱚᱱᱟ᱾ ᱩᱱᱤ ᱥᱚᱦᱨᱟᱭ ᱯᱚᱨᱚᱵᱽ ᱫᱚ ᱟᱵᱚ ᱢᱟᱹᱱᱢᱤ ᱛᱟᱞᱟ ᱨᱮᱜᱮ ᱴᱷᱟᱶ ᱫᱚᱭ ᱧᱟᱢᱟ᱾ ᱩᱱᱤ ᱥᱚᱦᱨᱟᱭ ᱧᱩᱛᱩᱢᱟᱱ ᱯᱮᱲᱟ ᱫᱚ ᱟᱵᱚ ᱥᱟᱱᱟᱢ ᱢᱟᱹᱱᱢᱤ ᱠᱚᱜᱮ ᱟᱹᱰᱤ ᱫᱩᱞᱟᱹᱲ ᱨᱟᱹᱥᱠᱟᱹ ᱨᱟᱹᱥᱠᱤ ᱵᱚᱱ ᱟᱛᱟᱝ ᱫᱟᱨᱟᱢᱮᱭᱟ᱾ ᱟᱡ ᱛᱮᱦᱚᱸ ᱟᱵᱚ ᱴᱷᱮᱱ ᱫᱚ ᱟᱹᱰᱤ ᱨᱟᱹᱥᱠᱟᱹ ᱨᱟᱹᱥᱠᱤ ᱟᱯᱱᱟᱨ ᱦᱚᱪᱚᱜᱼᱟ᱾ ᱩᱱᱤ ᱥᱚᱦᱨᱟᱭ ᱯᱚᱨᱚᱵᱽ ᱟᱛᱟᱝ ᱫᱟᱨᱟᱢ ᱞᱟᱹᱜᱤᱫ ᱛᱮ ᱟᱵᱚ ᱦᱚᱸ ᱟᱵᱚᱣᱟᱜ ᱦᱚᱲᱢᱚ ᱢᱚᱱᱮ ᱡᱤᱣᱤ ᱥᱟᱶᱛᱮ ᱚᱲᱟᱜ ᱫᱩᱣᱟᱹᱨ, ᱜᱚᱲᱟ ᱪᱷᱟᱴᱠᱟ, ᱵᱷᱤᱛ ᱠᱚᱵᱚᱱ ᱯᱩᱸᱰ ᱡᱮᱨᱮᱲ ᱯᱚᱛᱟᱣ ᱠᱟᱛᱮ ᱵᱚᱱ ᱨᱚᱝ ᱠᱟᱜᱼᱟ᱾ ᱚᱱᱟ ᱥᱟᱶ ᱥᱟᱶᱛᱮ ᱜᱟᱹᱭ ᱰᱟᱝᱨᱟ, ᱠᱟᱰᱟ ᱟᱨ ᱵᱤᱛᱠᱤᱞ ᱠᱚᱦᱚᱸ ᱵᱚᱱ ᱟᱹᱨᱩᱵ ᱯᱷᱟᱨᱪᱟ ᱠᱚᱣᱟ᱾ ᱟᱨ ᱱᱚᱣᱟ ᱥᱚᱦᱨᱟᱭ ᱯᱚᱨᱚᱵᱽ ᱨᱮᱫᱚ ᱟᱵᱚᱨᱮᱱ ᱚᱲᱟᱜ ᱨᱮᱱ ᱵᱚᱸᱜᱟ ᱵᱩᱨᱩ ᱠᱚ ᱩᱯᱟᱹᱥ ᱟᱨ ᱛᱤᱨᱟᱹᱥ ᱨᱮᱠᱚ ᱛᱟᱦᱮᱱ ᱠᱷᱟᱹᱛᱤᱨ ᱥᱚᱦᱨᱟᱭ ᱯᱚᱨᱚᱵᱽ ᱨᱮᱜᱮ ᱵᱚᱱ ᱯᱮᱨᱮᱡ ᱫᱮᱵᱟ ᱥᱮᱵᱟ ᱠᱟᱠᱚᱣᱟ᱾ ᱟᱵᱚ ᱦᱚᱸ ᱩᱱᱠᱩ ᱵᱚᱱ ᱠᱚᱭᱚᱜ ᱫᱟᱨᱟᱢ ᱟᱠᱟᱫ ᱠᱚᱣᱟ ᱟᱨ ᱟᱠᱚ ᱦᱚᱸ ᱟᱵᱚ ᱠᱚ ᱠᱚᱭᱚᱜ ᱫᱟᱨᱟᱢ ᱟᱠᱟᱫ ᱵᱚᱱᱟ᱾ ᱟᱵᱚᱣᱟᱜ ᱥᱟᱱᱛᱟᱲ ᱥᱟᱶᱛᱟ ᱨᱮ ᱥᱟᱹᱨᱤ ᱥᱚᱦᱨᱟᱭ ᱯᱚᱨᱚᱵᱽ ᱨᱮ ᱟᱵᱚᱨᱮᱱ ᱜᱟᱹᱭ ᱰᱟᱝᱨᱟ ᱠᱟᱰᱟ ᱵᱤᱛᱠᱤᱞ ᱠᱚ ᱡᱟᱜᱟᱣ ᱨᱮᱱᱟᱜ ᱨᱮᱣᱟᱡᱽ ᱦᱚᱸ ᱢᱮᱱᱟᱜᱼᱟ᱾ ᱡᱟᱜᱟᱣ ᱥᱟᱶᱛᱮ ᱩᱱᱠᱩ ᱫᱮᱵᱟ ᱥᱮᱵᱟ ᱥᱟᱶᱛᱮ ᱵᱚᱸᱜᱟ ᱵᱩᱨᱩ ᱫᱮᱵᱟ ᱥᱮᱵᱟ ᱨᱮᱱᱟᱜ ᱪᱚᱞ ᱦᱚᱸ ᱟᱹᱰᱤ ᱥᱮᱫᱟᱭ ᱠᱷᱚᱱ ᱜᱮ ᱢᱮᱱᱟᱜ ᱟᱹᱜᱩ ᱟᱠᱟᱫ ᱛᱟᱵᱚᱱᱟ᱾ ᱚᱱᱟᱛᱮ ᱟᱥᱤᱱ ᱪᱟᱸᱫᱳ ᱨᱮᱱᱟᱜ ᱟᱢᱵᱟᱵᱟᱹᱥᱭᱟᱹ ᱥᱮ ᱠᱟᱨᱛᱤᱠ ᱵᱚᱸᱜᱟ ᱨᱮᱦᱚᱸ ᱯᱟᱲᱟᱣ ᱜᱚᱫᱚᱜ ᱜᱮᱭᱟ᱾ ᱚᱱᱟ ᱫᱤᱱ ᱨᱮ ᱜᱟᱹᱭ ᱰᱟᱝᱨᱟ ᱵᱤᱛᱠᱤᱞ ᱠᱚᱫᱚ ᱵᱚᱱ ᱡᱟᱜᱟᱣ ᱤᱫᱤᱭᱮᱫ ᱠᱚᱜᱮᱭᱟ᱾ ᱟᱫᱚ ᱱᱚᱣᱟ ᱫᱚ ᱠᱷᱟᱹᱞᱤ ᱟᱵᱚ ᱥᱟᱱᱛᱟᱲ ᱥᱚᱢᱟᱡᱽ ᱨᱮᱱᱟᱜ ᱥᱩᱢᱩᱝ ᱫᱚ ᱵᱟᱝ, ᱮᱴᱟᱜ ᱟᱹᱫᱤᱵᱟᱹᱥᱤ ᱡᱟᱹᱛ ᱠᱚ ᱢᱩᱫᱽᱨᱮ ᱡᱮᱢᱚᱱ ᱢᱟᱦᱛᱚ, ᱢᱟᱦᱞᱮ, ᱢᱩᱰᱟᱹ, ᱢᱟᱦᱨᱟ, ᱠᱷᱟᱲᱭᱟ, ᱠᱚᱰᱟ ᱮᱢᱟᱱ ᱠᱚᱣᱟᱜ ᱯᱚᱨᱚᱵᱽ ᱦᱚᱸ ᱠᱟᱱᱟ᱾ ᱚᱱᱟᱛᱮ ᱟᱫᱚ ᱚᱱᱟ ᱡᱟᱜᱟᱣᱱᱟ ᱥᱮᱨᱮᱧ ᱫᱚ ᱟᱧᱪᱚᱞᱤᱠ ᱵᱷᱟᱥᱟ ᱛᱮᱜᱮᱧ ᱟᱸᱡᱚᱢ ᱟᱵᱚᱱ ᱠᱟᱱᱟ᱾ ᱨᱚᱦᱤ ᱨᱮ ᱟᱥᱤᱱᱚ ᱯᱟᱭᱨᱟ ᱛᱮ ᱠᱟᱨᱛᱤᱠ ᱥᱟᱢᱟᱭ ᱛᱮ ᱨᱚᱦᱤ ᱨᱮ ᱡᱟᱜᱮ ᱛᱚᱢᱟ ᱵᱚᱭᱥᱟ ᱨᱟᱛᱤ ᱨᱮ᱾ ᱡᱟᱜᱮ ᱛᱚᱢᱟ ᱵᱚᱭᱥᱟ ᱨᱟᱛᱤ ᱨᱮ᱾ ᱡᱟᱜᱚ ᱢᱟ ᱞᱚᱠᱷᱤᱱᱤ, ᱡᱟᱜᱚ ᱢᱟ ᱵᱷᱚᱜᱚᱵᱚᱛᱤ, ᱯᱟᱸᱪᱚ ᱯᱩᱛᱟ ᱫᱚᱥᱚ ᱫᱮ ᱫᱩᱨᱜᱟ ᱟᱭᱳ ᱨᱮ᱾ ᱯᱟᱸᱪᱚ ᱯᱩᱛᱟ ᱫᱚᱥᱚ ᱫᱮ ᱫᱩᱨᱜᱟ ᱟᱭᱳ ᱨᱮ᱾ ᱚᱨᱮ ᱱᱟᱠᱟ ᱫᱚ ᱱᱟ ᱵᱟᱵᱚ ᱫᱚᱥᱚ ᱫᱮ ᱫᱩᱨᱜᱟ ᱟᱭᱳ ᱨᱮ ᱛᱚᱨ ᱜᱚᱨᱤᱱ ᱫᱮ ᱛᱚ ᱫᱩᱵᱚᱫᱷᱟᱱᱚ ᱨᱮ᱾ ᱛᱚᱨ ᱜᱚᱨᱤᱱ ᱫᱮ ᱛᱚ ᱫᱩᱵᱚᱫᱷᱟᱱᱚ ᱨᱮ᱾ ᱱᱚᱣᱟ ᱥᱮᱨᱮᱧ ᱨᱮᱱᱟᱜ ᱵᱩᱡᱷᱟᱹᱣ ᱛᱮᱱᱟᱜ ᱢᱚᱨᱢᱚ ᱫᱚ ᱱᱚᱣᱟ ᱜᱮ ᱡᱮ ᱟᱥᱤᱱ ᱵᱚᱸᱜᱟ ᱯᱟᱨᱚᱢ ᱯᱟᱨᱚᱢ ᱛᱮᱜᱮ ᱠᱟᱨᱛᱤᱠ ᱵᱚᱸᱜᱟ ᱦᱚᱸ ᱵᱚᱞᱚ ᱜᱚᱫᱚᱜ ᱛᱮᱜᱮ ᱟᱢᱵᱟᱵᱟᱹᱥᱭᱟᱹ ᱦᱚᱸ ᱥᱮᱴᱮᱨᱮᱱᱟ᱾ ᱮ ᱞᱚᱠᱠᱷᱤ ᱟᱭᱳ, ᱟᱢ ᱦᱚᱸ ᱟᱞᱮ ᱥᱟᱞᱟᱜ ᱛᱮ ᱵᱮᱸᱜᱮᱫ ᱨᱮ ᱛᱟᱦᱮᱱ ᱢᱮ᱾ ᱱᱚᱜᱼᱚᱭ ᱟᱢ ᱞᱮ ᱫᱮᱵᱟ ᱥᱮᱵᱟᱭᱮᱫ ᱢᱮᱭᱟ᱾ ᱟᱨ ᱫᱷᱟᱝᱜᱚᱲᱤᱭᱟᱹ ᱠᱚᱲᱟ ᱠᱚᱫᱚ ᱜᱟᱹᱭ ᱰᱟᱝᱨᱟ ᱠᱟᱰᱟ ᱵᱤᱛᱠᱤᱞ ᱠᱚ ᱱᱚᱣᱟ ᱦᱚᱸᱠᱚ ᱞᱟᱹᱭ ᱵᱩᱡᱷᱟᱹᱣ ᱟᱠᱚᱣᱟ ᱡᱮ ᱟᱯᱮ ᱫᱚ ᱟᱞᱚᱯᱮ ᱨᱟᱜᱟ, ᱟᱞᱚᱯᱮ ᱦᱚᱢᱚᱨᱟ, ᱟᱨ ᱟᱞᱚᱯᱮ ᱵᱷᱟᱵᱽᱱᱟᱜᱼᱟ᱾ ᱟᱯᱮᱭᱤᱡ ᱚᱲᱟᱜ ᱮᱨᱟ ᱜᱮ ᱟᱯᱮ ᱫᱚᱭ ᱫᱷᱩᱯ ᱫᱷᱩᱬᱟᱹ ᱟᱯᱮᱭᱟ ᱥᱮ ᱪᱩᱢᱟᱹᱲᱟ ᱟᱯᱮᱭᱟᱭ, ᱱᱚᱝᱠᱟ ᱠᱟᱛᱮ ᱫᱮᱵᱟ ᱥᱮᱵᱟ ᱯᱮᱭᱟᱭ᱾ ᱢᱟ ᱮᱱᱠᱷᱟᱱ ᱵᱚᱭᱦᱟ, ᱛᱮᱦᱮᱧᱟᱜ ᱛᱷᱩᱛᱤ ᱫᱚ ᱥᱮ ᱥᱮᱨᱮᱧ ᱫᱚ ᱱᱤᱱᱟᱹᱜ ᱦᱟᱹᱵᱤᱡ ᱜᱮ᱾ ᱟᱨᱦᱚᱸ ᱚᱱᱠᱟ ᱛᱟᱭᱚᱢ ᱫᱟᱨᱟᱢ ᱨᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱡᱩᱫᱤ ᱱᱚᱣᱟ ᱯᱮ ᱠᱩᱥᱤᱭᱟᱛᱤᱧ ᱠᱷᱟᱱ ᱫᱚ, ᱛᱟᱦᱚᱞᱮ ᱞᱟᱭᱤᱠ ᱟᱨ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱡᱚᱦᱟᱨ᱾